ᱛᱤ ᱞᱟᱹᱜᱤᱫ ᱫᱚ ᱜᱩᱨᱩ ᱫᱚᱭ ᱯᱤᱦᱤᱸᱰᱟ ᱠᱟᱫᱟ, ᱜᱩᱨᱩ ᱫᱚᱭ ᱯᱤᱦᱤᱸᱰᱟ ᱠᱟᱫᱟ᱾ ᱦᱟᱹᱨᱤ ᱦᱟᱹᱨᱤ ᱪᱤᱛᱤ ᱞᱟᱹᱜᱤᱫ ᱫᱚ ᱪᱮᱞᱟ ᱫᱚᱭ ᱱᱟᱠᱷᱲᱟᱣᱟ ᱠᱟᱫᱟ, ᱪᱮᱞᱟ ᱫᱚᱭ ᱱᱟᱠᱷᱲᱟᱣᱟ ᱠᱟᱫᱟ᱾ ᱡᱚᱦᱟᱨ, ᱤᱧ ᱢᱟᱱᱪᱟᱱ ᱦᱟᱸᱥᱫᱟ ᱢᱟᱯᱟᱱᱡᱤ, ᱟᱨ ᱢᱟᱱᱪᱟᱱ ᱦᱟᱸᱥᱫᱟ ᱢᱟᱯᱟᱱᱡᱤ ᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱵᱟᱝ ᱯᱷᱮᱥᱵᱩᱠ ᱯᱮ ᱧᱮᱞᱮᱫ ᱠᱟᱱ ᱠᱷᱟᱱ, ᱤᱧᱟᱹᱜ ᱯᱷᱮᱥᱵᱩᱠ ᱢᱟᱱᱪᱟᱱ ᱦᱟᱸᱥᱫᱟ ᱢᱟᱯᱟᱱᱡᱤ ᱨᱮ ᱟᱯᱮᱭᱟᱜ ᱦᱚᱸ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱥᱟᱱᱛᱟᱞ ᱥᱚᱢᱟᱡᱽ, ᱥᱟᱱᱛᱟᱞ ᱥᱟᱶᱛᱟ ᱨᱮᱭᱟᱜ ᱟᱹᱨᱤᱪᱟᱹᱞᱤ ᱥᱮᱫᱟᱭ ᱠᱷᱚᱱ ᱵᱚᱱ ᱵᱟᱧᱪᱟᱣ ᱟᱹᱜᱩ ᱟᱠᱟᱫ ᱠᱟᱛᱷᱟ ᱛᱷᱚᱲᱟ ᱜᱟᱱ ᱞᱟᱹᱞᱟᱹᱭ ᱥᱟᱱᱟᱭᱤᱧᱟᱹ᱾ ᱟᱨ ᱚᱱᱟ ᱫᱚ ᱦᱩᱭᱩᱜ ᱠᱟᱱᱟ ᱫᱟᱸᱥᱟᱭ ᱮᱱᱮᱡ ᱵᱟᱠᱷᱨᱟ ᱛᱮ, ᱫᱟᱸᱥᱟᱭ ᱥᱮᱨᱮᱧ ᱵᱟᱠᱷᱨᱟ ᱛᱮ᱾ ᱞᱟᱦᱟᱨᱮ ᱢᱤᱫᱴᱮᱱ ᱵᱷᱤᱰᱤᱭᱳᱧ ᱟᱲᱟᱜ ᱞᱮᱫ ᱜᱮᱭᱟ, ᱟᱫᱚ ᱩᱱᱟᱹᱜ ᱰᱤᱴᱮᱞ ᱫᱚ ᱵᱟᱹᱧ ᱞᱟᱹᱭ ᱟᱠᱟᱫ ᱛᱟᱦᱮᱱᱟ᱾ ᱮᱱᱛᱮ ᱨᱮᱦᱚᱸ ᱵᱚᱱ ᱠᱳᱥᱤᱥ ᱢᱟ᱾ ᱛᱮᱦᱮᱧ ᱫᱟᱸᱥᱟᱭ ᱥᱮᱨᱮᱧ ᱨᱮᱭᱟᱜ ᱥᱴᱮᱱᱰᱟᱨᱰ, ᱫᱟᱸᱥᱟᱭ ᱥᱮᱨᱮᱧ ᱨᱮᱭᱟᱜ ᱢᱟᱱᱚᱠ ᱚᱠᱟ ᱥᱮᱫ ᱢᱚᱦᱰᱟᱣ ᱟᱠᱟᱱᱟ, ᱚᱱᱟ ᱢᱟ ᱵᱷᱟᱞᱮ ᱵᱷᱟᱵᱽ ᱛᱮᱵᱚᱱ ᱚᱱᱩᱵᱷᱚᱵᱮᱫ ᱠᱟᱱ ᱜᱮᱭᱟ᱾ ᱢᱮᱱᱠᱷᱟᱱ ᱡᱚᱛᱚ ᱦᱚᱲ ᱦᱚᱛᱮᱛᱮ ᱱᱚᱣᱟ ᱥᱮᱭᱟᱨ, ᱱᱚᱣᱟ ᱵᱩᱫ ᱵᱟᱛᱞᱟᱣ ᱵᱟᱝ ᱦᱩᱭ ᱫᱟᱲᱮᱭᱟᱜ ᱠᱟᱱᱟ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱱᱚᱣᱟ ᱫᱟᱸᱥᱟᱭ ᱥᱮᱨᱮᱧ ᱨᱮᱭᱟᱜ ᱡᱟᱦᱟᱸ ᱜᱩᱨᱩ ᱟᱨ ᱪᱮᱞᱟ ᱨᱮᱭᱟᱜ ᱢᱤᱫᱴᱮᱱ ᱫᱩᱞᱟᱹᱲ, ᱢᱤᱫᱴᱮᱱ ᱥᱱᱮᱦᱛᱟ ᱟᱨ ᱢᱤᱫᱴᱮᱱ ᱯᱟᱹᱛᱭᱟᱹᱣ ᱛᱟᱦᱮᱱ ᱠᱟᱱ, ᱚᱱᱟ ᱥᱮᱨᱮᱧ ᱛᱟᱞᱟᱛᱮ ᱱᱚᱣᱟ ᱞᱟᱹᱭᱮᱫ ᱠᱟᱱᱟ᱾ ᱫᱟᱨᱟᱥᱚᱞ ᱛᱮᱦᱮᱧ ᱫᱟᱸᱥᱟᱭ ᱥᱮᱨᱮᱧ ᱡᱟᱦᱟᱸ ᱰᱟᱵᱤᱝᱚᱜ ᱠᱟᱱᱟ, ᱡᱟᱦᱟᱸᱭ ᱠᱚ ᱨᱮᱠᱚᱨᱰᱮᱫ ᱠᱟᱱᱟ, ᱚᱱᱟ ᱫᱚ ᱵᱤᱞᱠᱩᱞ ᱪᱷᱤᱱ ᱪᱟᱞᱟᱜ ᱠᱟᱱᱟ, ᱵᱤᱞᱠᱩᱞ ᱢᱟᱱᱮ ᱮᱴᱟᱜ ᱰᱟᱦᱟᱨᱮ ᱯᱟᱸᱡᱟᱭᱮᱫ ᱠᱟᱱᱟ᱾ ᱟᱨ ᱱᱚᱣᱟᱛᱮ ᱪᱮᱫ ᱦᱩᱭᱩᱜᱼᱟ? ᱟᱵᱚᱣᱟᱜ ᱫᱩᱨᱫᱟᱥᱟ ᱦᱩᱭᱩᱜᱼᱟ᱾ ᱛᱚᱵᱮ ᱤᱧ ᱱᱚᱣᱟ ᱠᱟᱛᱷᱟ ᱞᱟᱹᱞᱟᱹᱭ ᱥᱟᱱᱟᱧᱟ, ᱱᱤᱛ ᱫᱟᱸᱥᱟᱭ ᱪᱟᱸᱫᱳ ᱥᱮᱴᱮᱨᱚᱜ ᱞᱟᱹᱜᱤᱫ ᱟᱨ ᱯᱩᱨᱟᱹ ᱵᱷᱟᱫᱚᱨ ᱦᱚᱸ ᱪᱟᱵᱟᱜ ᱞᱟᱹᱜᱤᱫ, ᱮᱱᱛᱮ ᱨᱮᱦᱚᱸ ᱫᱟᱸᱥᱟᱭ ᱥᱮᱨᱮᱧ ᱨᱮᱭᱟᱜ ᱡᱟᱦᱟᱸ ᱥᱮᱫᱟᱭ ᱛᱟᱦᱮᱸ ᱠᱟᱱᱟ, ᱭᱟ 1980 ᱠᱚᱨᱮᱧ ᱫᱤᱥᱟᱹᱭᱟ, 90 ᱠᱚᱨᱮᱧ ᱫᱤᱥᱟᱹᱭᱟ, ᱟᱹᱰᱤ ᱟᱸᱴ ᱮᱱᱮᱡ ᱥᱮᱨᱮᱧ ᱟᱨ ᱫᱟᱸᱥᱟᱭ ᱪᱮᱞᱟ ᱠᱚᱠᱚ ᱫᱩᱲᱩᱵ ᱠᱟᱱ ᱛᱟᱦᱮᱱᱟ᱾ ᱱᱚᱣᱟ ᱱᱤᱛᱚᱜ ᱛᱮᱦᱮᱧ 2025 ᱦᱚᱛᱮ ᱦᱚᱛᱮ ᱛᱮ ᱟᱫ ᱪᱟᱵᱟᱜ ᱠᱟᱱᱟ᱾ ᱫᱟᱸᱥᱟᱭ ᱥᱮᱨᱮᱧ ᱥᱮᱨᱮᱧ ᱟᱸᱡᱚᱢ ᱵᱚᱱ ᱠᱟᱱᱟ᱾ ᱱᱚᱣᱟ ᱠᱚ ᱥᱮᱨᱮᱧ ᱫᱚ ᱱᱮ ᱦᱚᱲᱟᱜ ᱫᱚ ᱵᱟᱝ ᱠᱟᱱᱟ, ᱦᱟᱸᱰᱮ ᱱᱟᱰᱮ ᱛᱩᱢᱟᱹᱞᱟᱜ ᱠᱟᱱᱟ, ᱡᱟᱦᱟᱸᱭ ᱟᱸᱡᱚᱢ ᱟᱠᱟᱫ ᱠᱚᱣᱟ, ᱚᱱᱟᱜᱮ ᱰᱟᱭᱨᱤ ᱠᱚᱨᱮ ᱚᱞ ᱫᱚᱦᱚ ᱟᱠᱟᱫᱼᱟ᱾ ᱟᱨ ᱚᱱᱟ ᱫᱚ ᱯᱩᱨᱟᱹ ᱨᱟᱹᱥᱠᱟᱹ ᱥᱟᱞᱟᱜ ᱥᱮᱨᱮᱧ ᱨᱮᱭᱟᱜ ᱟᱹᱰᱤ ᱫᱚᱨᱠᱟᱨ ᱢᱮᱱᱟᱜᱼᱟ᱾ ᱦᱟᱹᱨᱤ ᱦᱟᱹᱨᱤ ᱠᱟᱢᱨᱩ ᱜᱩᱨᱩ ᱫᱚ ᱜᱩᱨᱩ ᱫᱚ ᱯᱤᱦᱤᱸᱰᱟ ᱠᱟᱫᱟᱭ, ᱜᱩᱨᱩ ᱫᱚᱭ ᱯᱤᱦᱤᱸᱰᱟ ᱠᱟᱫᱟ᱾ ᱦᱟᱹᱨᱤ ᱦᱟᱹᱨᱤ ᱠᱟᱢᱨᱩ ᱜᱩᱨᱩ ᱫᱚ ᱜᱩᱨᱩ ᱫᱚᱭ ᱯᱤᱦᱤᱸᱰᱟ ᱠᱟᱫᱟᱭ, ᱜᱩᱨᱩ ᱫᱚᱭ ᱯᱤᱦᱤᱸᱰᱟ ᱠᱟᱫᱟ᱾ ᱦᱟᱹᱨᱤ ᱦᱟᱹᱨᱤ ᱠᱟᱢᱨᱩ ᱪᱮᱞᱟ ᱫᱚ, ᱪᱮᱞᱟ ᱫᱚ ᱱᱟᱠᱷᱲᱟᱣᱟ ᱠᱟᱫᱟᱭ, ᱪᱮᱞᱟ ᱫᱚᱭ ᱱᱟᱠᱷᱲᱟᱣᱟ ᱠᱟᱫᱟ᱾ ᱦᱟᱹᱨᱤ ᱦᱟᱹᱨᱤ ᱪᱤᱛᱤ ᱞᱟᱹᱜᱤᱫ ᱫᱚ ᱜᱩᱨᱩ ᱫᱚᱭ ᱯᱤᱦᱤᱸᱰᱟ ᱠᱟᱫᱟ, ᱜᱩᱨᱩ ᱫᱚᱭ ᱯᱤᱦᱤᱸᱰᱟ ᱠᱟᱫᱟ᱾ ᱦᱟᱹᱨᱤ ᱦᱟᱹᱨᱤ ᱪᱤᱛᱤ ᱞᱟᱹᱜᱤᱫ ᱫᱚ ᱜᱩᱨᱩ ᱫᱚᱭ ᱯᱤᱦᱤᱸᱰᱟ ᱠᱟᱫᱟ, ᱜᱩᱨᱩ ᱫᱚᱭ ᱯᱤᱦᱤᱸᱰᱟ ᱠᱟᱫᱟ᱾ ᱦᱟᱹᱨᱤ ᱦᱟᱹᱨᱤ ᱪᱤᱛᱤ ᱞᱟᱹᱜᱤᱫ ᱫᱚ ᱪᱮᱞᱟ ᱫᱚᱭ ᱱᱟᱠᱷᱲᱟᱣᱟ ᱠᱟᱫᱟ, ᱪᱮᱞᱟ ᱫᱚᱭ ᱱᱟᱠᱷᱲᱟᱣᱟ ᱠᱟᱫᱟ᱾ ᱦᱟᱹᱨᱤ ᱦᱟᱹᱨᱤ ᱥᱩᱱᱩᱢᱮ ᱥᱤᱸᱫᱩᱨ ᱞᱟᱹᱜᱤᱫ ᱜᱩᱨᱩ ᱫᱚᱭ ᱯᱤᱦᱤᱸᱰᱟ ᱠᱟᱫᱟ, ᱜᱩᱨᱩ ᱫᱚᱭ ᱯᱤᱦᱤᱸᱰᱟ ᱠᱟᱫᱟ᱾ ᱦᱟᱹᱨᱤ ᱦᱟᱹᱨᱤ ᱥᱩᱱᱩᱢᱮ ᱥᱤᱸᱫᱩᱨ ᱞᱟᱹᱜᱤᱫ ᱜᱩᱨᱩ ᱫᱚᱭ ᱯᱤᱦᱤᱸᱰᱟ ᱠᱟᱫᱟᱭ, ᱜᱩᱨᱩ ᱫᱚᱭ ᱯᱤᱦᱤᱸᱰᱟ ᱠᱟᱫᱟ᱾ ᱟᱭᱱᱚᱢ ᱠᱟᱡᱟᱨ ᱞᱟᱹᱜᱤᱫ ᱪᱮᱞᱟ ᱫᱚᱭ ᱟᱠᱷᱲᱟᱣᱟ ᱠᱟᱫᱟᱭ, ᱪᱮᱞᱟ ᱫᱚᱭ ᱱᱟᱠᱷᱲᱟᱣᱟ ᱠᱟᱫᱟ᱾ ᱥᱩᱱᱩᱢᱮ ᱥᱤᱸᱫᱩᱨ ᱞᱟᱹᱜᱤᱫ ᱜᱩᱨᱩ ᱫᱚᱭ ᱯᱤᱦᱤᱸᱰᱟ ᱠᱟᱫᱟᱭ, ᱜᱩᱨᱩ ᱫᱚᱭ ᱯᱤᱦᱤᱸᱰᱟ ᱠᱟᱫᱟ᱾ ᱦᱟᱹᱨᱤ ᱦᱟᱹᱨᱤ ᱥᱩᱱᱩᱢ ᱠᱟᱡᱟᱨ ᱞᱟᱹᱜᱤᱫ ᱪᱮᱞᱟ ᱫᱚᱭ ᱱᱟᱠᱷᱲᱟᱣᱟ ᱠᱟᱫᱟ, ᱪᱮᱞᱟ ᱫᱚᱭ ᱱᱟᱠᱷᱲᱟᱣᱟ ᱠᱟᱫᱟ᱾ ᱛᱤᱱᱟᱹᱜ ᱱᱟᱯᱟᱭ ᱥᱮᱨᱮᱧ, ᱛᱤᱱᱟᱹᱜ ᱱᱟᱯᱟᱭ ᱱᱚᱣᱟ ᱫᱟᱸᱥᱟᱭ ᱨᱮᱭᱟᱜ ᱢᱤᱫᱴᱮᱱ ᱜᱩᱨᱩ ᱟᱨ ᱪᱮᱞᱟ ᱨᱮᱭᱟᱜ ᱯᱟᱹᱛᱭᱟᱹᱣ, ᱡᱟᱦᱟᱸ ᱢᱤᱫ ᱞᱟᱦᱟᱣᱟᱜ ᱵᱷᱤᱰᱤᱭᱳ ᱞᱳᱰ ᱡᱚᱠᱷᱚᱱ ᱜᱮ ᱦᱤᱱᱫᱤ ᱛᱮ ᱫᱟᱸᱥᱟᱭ ᱯᱚᱨᱚᱵᱽ ᱢᱮᱱ ᱠᱟᱛᱮ ᱚᱞ ᱟᱠᱟᱜᱼᱟ, ᱚᱱᱟ ᱢᱤᱫ ᱫᱚᱢᱮ ᱯᱟᱲᱦᱟᱣ ᱛᱟᱵᱚᱱᱟ᱾ ᱡᱟ ᱠᱤᱪᱷᱩ ᱜᱮ ᱤᱧ ᱢᱟᱱᱪᱟᱱ ᱦᱟᱸᱥᱫᱟ ᱥᱮᱫ ᱠᱷᱚᱱ ᱱᱮᱦᱚᱨ ᱛᱟᱦᱮᱱᱟ, ᱤᱧᱟᱹᱜ ᱯᱷᱮᱥᱵᱩᱠ ᱫᱚ ᱡᱟᱫᱟ ᱟᱸᱡᱚᱢ ᱠᱷᱚᱱ ᱫᱚ ᱡᱟᱫᱟ ᱯᱟᱲᱦᱟᱣ ᱛᱟᱵᱚᱱ ᱯᱮ, ᱚᱱᱟ ᱜᱮ ᱡᱟᱫᱟ ᱰᱤᱴᱮᱞ ᱠᱟᱛᱷᱟ ᱫᱚᱧ ᱚᱞᱟ᱾ ᱛᱚᱵᱮ ᱱᱚᱣᱟ ᱥᱮᱨᱮᱧ ᱫᱚ ᱚᱠᱟᱨᱮᱢ ᱧᱟᱢᱟ? ᱟᱫᱚ ᱢᱤᱫ ᱵᱟᱨ ᱚᱱᱠᱟ ᱠᱟᱨᱡᱚᱠᱨᱚᱢ ᱠᱚ ᱦᱩᱭᱩᱜᱼᱟ, ᱢᱤᱫ ᱵᱟᱨ ᱦᱟᱲᱟᱢ ᱦᱚᱲ ᱠᱚ ᱥᱮᱨᱮᱧᱟ, ᱚᱱᱟ ᱠᱚ ᱥᱮᱨᱮᱧ ᱜᱮ ᱛᱮᱦᱮᱧ ᱛᱩᱢᱟᱹᱞ ᱠᱟᱜᱼᱟ᱾ ᱟᱨ ᱱᱚᱣᱟ ᱜᱮ ᱛᱮᱦᱮᱧ ᱰᱟᱭᱨᱤ ᱨᱮ ᱚᱞ ᱠᱟᱛᱮ ᱠᱚᱢ ᱥᱮ ᱠᱚᱢ ᱵᱟᱧᱪᱟᱣ ᱟᱠᱟᱱ ᱛᱟᱦᱮᱱᱟ᱾ ᱛᱤᱱᱟᱹᱜ ᱱᱟᱯᱟᱭ ᱥᱮᱨᱮᱧ᱾ ᱦᱟᱨᱤ ᱦᱟᱨᱤ ᱠᱟᱢᱨᱩ ᱜᱩᱨᱩ ᱫᱚᱦᱚ ᱜᱩᱨᱩ ᱫᱚᱭ ᱯᱤᱦᱤᱸᱰᱟ ᱠᱟᱫᱟ, ᱦᱟᱭ ᱜᱩᱨᱩ ᱫᱚᱭ ᱯᱤᱦᱤᱸᱰᱟ ᱠᱟᱫᱟ᱾ ᱦᱟᱨᱤ ᱦᱟᱨᱤ ᱠᱟᱢᱨᱩ ᱪᱮᱞᱟ ᱫᱚᱦᱚ ᱪᱮᱞᱟ ᱫᱚᱭ ᱱᱟᱠᱷᱲᱟᱣᱟ ᱠᱟᱫᱟ, ᱦᱟᱭ ᱪᱮᱞᱟ ᱫᱚᱭ ᱱᱟᱠᱷᱲᱟᱣᱟ ᱠᱟᱫᱟ᱾ ᱪᱮᱛᱤ ᱞᱟᱹᱜᱤᱫ ᱫᱚᱦᱚ ᱜᱩᱨᱩ ᱫᱚᱭ ᱯᱤᱦᱤᱸᱰᱟ ᱠᱟᱫᱟ, ᱜᱩᱨᱩ ᱫᱚᱭ ᱯᱤᱦᱤᱸᱰᱟ ᱠᱟᱫᱟ᱾ ᱦᱟᱨᱤ ᱦᱟᱨᱤ ᱪᱮᱛᱤ ᱞᱟᱹᱜᱤᱫ ᱫᱚ ᱪᱮᱞᱟ ᱫᱚᱭ ᱱᱟᱠᱷᱲᱟᱣᱟ ᱠᱟᱫᱟ, ᱪᱮᱞᱟ ᱫᱚᱭ ᱱᱟᱠᱷᱲᱟᱣᱟ ᱠᱟᱫᱟ᱾ ᱦᱟᱨᱤ ᱦᱟᱨᱤ ᱥᱩᱨᱩᱢᱮ ᱥᱤᱸᱫᱩᱨᱤ ᱞᱟᱹᱜᱤᱫ ᱜᱩᱨᱩ ᱫᱚᱭ ᱯᱤᱦᱤᱸᱰᱟ ᱠᱟᱫᱟ, ᱦᱟᱭ ᱜᱩᱨᱩ ᱫᱚᱭ ᱯᱤᱦᱤᱸᱰᱟ ᱠᱟᱫᱟ᱾ ᱦᱟᱨᱤ ᱦᱟᱨᱤ ᱟᱭᱱᱚᱢ ᱠᱟᱡᱟᱞ ᱞᱟᱹᱜᱤᱫ ᱪᱮᱞᱟ ᱫᱚᱭ ᱱᱟᱠᱷᱲᱟᱣᱟ ᱠᱟᱫᱟ, ᱦᱟᱭ ᱪᱮᱞᱟ ᱫᱚᱭ ᱱᱟᱠᱷᱲᱟᱣᱟ ᱠᱟᱫᱟ᱾ ᱦᱟᱨᱤ ᱦᱟᱨᱤ ᱱᱟᱭᱱᱚᱢ ᱠᱟᱡᱟᱞ ᱞᱟᱹᱜᱤᱫ ᱪᱮᱞᱟ ᱫᱚᱭ ᱱᱟᱠᱷᱲᱟᱣᱟ ᱠᱟᱫᱟ, ᱦᱟᱭ ᱪᱮᱞᱟ ᱫᱚᱭ ᱱᱟᱠᱷᱲᱟᱣᱟ ᱠᱟᱫᱟ᱾ ᱦᱤᱨᱞᱟᱹ ᱜᱚᱸᱥᱟᱭ ᱢᱟᱨᱟᱝ ᱵᱩᱨᱩ, ᱦᱤᱨᱞᱟᱹ ᱱᱚᱣᱟ ᱫᱟᱸᱥᱟᱭ ᱜᱩᱨᱩ ᱨᱮᱱ ᱫᱟᱥᱚ ᱯᱟᱹᱭᱠᱟᱹ, ᱡᱟᱦᱟᱸᱭ ᱟᱥᱚᱞ ᱧᱩᱛᱩᱢ ᱠᱟᱱ ᱛᱟᱢ, ᱡᱟᱦᱟᱸᱭ ᱠᱟᱹᱢᱨᱩ ᱜᱩᱨᱩ ᱢᱮᱱᱛᱮ ᱞᱮ ᱵᱟᱰᱟᱭᱮᱫ ᱢᱮ, ᱦᱤᱨᱞᱟᱹ ᱡᱚᱦᱟᱨ, ᱦᱤᱨᱞᱟᱹ ᱢᱚᱬᱮ ᱠᱚ ᱛᱩᱨᱩᱭ ᱠᱚ᱾